ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱫᱷᱚᱨᱚᱢ ᱞᱟᱹᱭ ᱛᱮᱵᱚᱱ ᱜᱟᱞᱚᱪᱟ᱾ ᱱᱚᱣᱟ ᱫᱚ History of Santali Literature paper ᱠᱷᱚᱱᱟᱜ ᱠᱟᱱᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱫᱷᱚᱨᱚᱢ᱾ ᱫᱷᱚᱨᱚᱢ ᱢᱟᱹᱱᱢᱤᱭᱟᱜ ᱡᱩᱫᱟᱹ ᱡᱩᱫᱟᱹ ᱥᱚᱝᱥᱛᱷᱟ ᱨᱮ ᱫᱷᱚᱨᱚᱢ ᱡᱷᱚᱛᱚ ᱠᱷᱚᱱ ᱢᱟᱨᱟᱝ ᱟᱨ ᱥᱚᱵ ᱥᱚᱢᱚᱭ ᱵᱷᱟᱹᱜᱤ ᱛᱟᱦᱮᱱᱟ᱾ ᱱᱟᱜᱟᱢ ᱨᱮᱱᱟᱜ ᱥᱟᱠᱟᱢ ᱩᱞᱴᱟᱹᱣ ᱠᱟᱛᱮ ᱧᱮᱞ ᱞᱮᱠᱷᱟᱱ ᱧᱟᱢᱚᱜᱼᱟ ᱡᱮ ᱡᱚᱛᱚ ᱚᱠᱛᱮ ᱟᱨ ᱡᱚᱛᱚ ᱡᱟᱭᱜᱟ ᱨᱮᱜᱮ ᱢᱟᱹᱱᱢᱤ ᱫᱚ ᱡᱟᱦᱟᱸ ᱵᱟᱝ ᱡᱟᱦᱟᱸ ᱨᱩᱯ ᱛᱮ ᱫᱷᱚᱨᱚᱢ ᱨᱮ ᱵᱤᱥᱥᱟᱹᱥ ᱠᱚ ᱫᱚᱦᱚᱭᱟ᱾ ᱱᱚᱣᱟ ᱞᱮᱠᱟ ᱛᱮᱜᱮ ᱫᱷᱚᱨᱚᱢ ᱫᱚ ᱱᱟᱜᱟᱢ ᱨᱮᱱᱟᱜ ᱥᱟᱹᱨᱤᱭᱟᱜ ᱢᱟᱹᱱᱢᱤᱭᱟᱜ ᱥᱟᱶᱛᱟ ᱨᱮᱱᱟᱜ ᱱᱟᱜᱟᱢ ᱠᱟᱱᱟ᱾ ᱫᱷᱚᱨᱚᱢ ᱨᱮᱱᱟᱜ ᱯᱚᱨᱤᱵᱷᱟᱥᱟ ᱟᱨ ᱚᱱᱟ ᱮᱛᱚᱦᱚᱵ ᱨᱮᱱᱟᱜ ᱥᱟᱛᱟᱢ ᱨᱮ ᱯᱩᱨᱩᱫᱷᱩᱞ ᱥᱮ ᱵᱤᱫᱟᱱᱟ ᱠᱚᱣᱟᱜ ᱵᱤᱪᱟᱹᱨ ᱡᱩᱫᱟᱹ ᱡᱩᱫᱟᱹᱣᱟ᱾ ᱠᱤᱪᱷᱩ ᱵᱤᱫᱟᱱᱟᱜ ᱠᱟᱛᱷᱟ ᱞᱮᱠᱟᱛᱮ ᱦᱮᱸ ᱥᱟᱹᱨᱤ ᱦᱩᱭ ᱠᱟᱛᱮ ᱦᱚᱸ ᱚᱱᱟ ᱯᱚᱨᱤᱵᱷᱟᱥᱟ ᱨᱮ ᱟᱹᱰᱤ ᱢᱟᱨᱟᱝ ᱵᱷᱮᱯᱮᱜᱮᱫ ᱢᱮᱱᱟᱜᱼᱟ᱾ ᱵᱳᱠᱮᱴ ᱴᱟᱜ ᱠᱟᱛᱷᱟ ᱞᱮᱠᱟᱛᱮ ᱫᱷᱚᱨᱢᱚ ᱢᱤᱫ ᱞᱮᱴᱤᱱ ᱟᱹᱲᱟᱹ ᱨᱮᱞᱤᱡᱤᱭᱚᱱ ᱠᱷᱚᱱ ᱚᱰᱚᱠᱚᱜᱼᱟ, ᱡᱟᱦᱟᱸ ᱨᱮᱱᱟᱜ ᱢᱮᱱᱮᱫ ᱠᱟᱱᱟ ᱡᱟᱣᱨᱟ ᱞᱟᱹᱜᱤᱫ ᱞᱮᱠᱷᱟ, ᱛᱚᱡᱵᱤᱡ, ᱧᱮᱞ ᱟᱨ ᱛᱚᱞᱟᱥ᱾ ᱱᱚᱣᱟ ᱞᱮᱠᱟᱛᱮ ᱱᱚᱣᱟ ᱟᱹᱲᱟᱹ ᱨᱮᱱᱟᱜ ᱢᱮᱱᱮᱫ ᱦᱩᱭᱩᱜ ᱠᱟᱱᱟ ᱡᱟᱦᱟᱸ ᱵᱟᱝ ᱧᱮᱞᱚᱜ ᱫᱟᱲᱮ ᱨᱮ ᱵᱤᱥᱥᱟᱹᱥ ᱛᱟᱦᱮᱱᱟ ᱟᱨ ᱛᱚᱡᱵᱤᱡ ᱠᱟᱛᱮ ᱧᱮᱞᱟᱭ᱾ ᱫᱚᱥᱟᱨ ᱢᱮᱱᱮᱫ ᱱᱚᱣᱟ ᱫᱚ ᱦᱩᱭᱩᱜᱼᱟ ᱠᱤ ᱚᱱᱟ ᱞᱟᱹᱠᱛᱤ ᱠᱟᱹᱢᱤ ᱯᱩᱨᱩᱱᱟᱭ ᱡᱟᱦᱟᱸ ᱢᱟᱹᱱᱢᱤ ᱟᱨ ᱡᱟᱦᱟᱸ ᱫᱟᱲᱮᱭᱟᱜᱼᱟ ᱵᱟᱝ ᱧᱮᱞᱚᱜ ᱫᱟᱲᱮ ᱛᱮᱠᱚ ᱛᱚᱯᱚᱞ ᱛᱟᱦᱮᱱᱟ᱾ ᱚᱱᱟ ᱞᱟᱹᱜᱤᱫ ᱵᱤᱥᱥᱟᱹᱥ ᱟᱨ ᱩᱯᱪᱟᱨ ᱡᱟᱦᱟᱸ ᱫᱷᱚᱨᱚᱢ ᱨᱮᱱᱟᱜ ᱜᱮ ᱵᱟᱝ ᱦᱟᱹᱴᱤᱧᱚᱜ ᱵᱷᱟᱜᱽ ᱠᱟᱱᱟ᱾ ᱫᱩᱨᱠᱷᱟᱭᱤᱢ ᱢᱚᱛ ᱞᱮᱠᱟᱛᱮ ᱫᱷᱚᱨᱚᱢ ᱨᱮᱱᱟᱜ ᱵᱮᱱᱟᱣ ᱵᱤᱥᱥᱟᱹᱥ ᱱᱟᱭ ᱱᱮᱢᱟᱪᱟᱨ ᱨᱮ ᱵᱮᱱᱟᱣ ᱟᱠᱟᱱᱟ᱾ ᱢᱤᱫ ᱫᱷᱚᱨᱚᱢ ᱵᱟᱹᱲᱛᱤ ᱠᱟᱭᱛᱮ ᱡᱟᱦᱟᱱ ᱡᱤᱱᱤᱥ ᱟᱨ ᱵᱤᱪᱟᱹᱨ ᱨᱮ ᱟᱸᱫᱷᱟ ᱯᱟᱹᱛᱭᱟᱹᱣ ᱠᱚ ᱫᱚᱦᱚᱭᱟ᱾ ᱫᱷᱚᱨᱚᱢ ᱨᱮ ᱫᱚᱨᱥᱚᱱ ᱟᱨ ᱪᱮᱫᱟᱜ ᱪᱮᱫ ᱞᱟᱹᱠᱛᱤ ᱨᱮᱱᱟᱜ ᱞᱟᱹᱠᱛᱤ ᱵᱟᱹᱱᱩᱜ ᱟᱹᱱᱤᱡ, ᱵᱟᱝ ᱧᱮᱞᱚᱜ ᱫᱟᱲᱮ ᱵᱟᱝᱠᱷᱟᱱ ᱫᱟᱲᱮᱭᱟᱱᱟᱜ ᱨᱮ ᱵᱤᱥᱥᱟᱹᱥ, ᱵᱚᱸᱜᱟ ᱵᱩᱨᱩ ᱨᱮ ᱵᱤᱥᱥᱟᱹᱥ, ᱫᱚᱦᱲᱟ ᱡᱚᱱᱚᱢ ᱟᱨ ᱜᱩᱨ ᱛᱟᱭᱚᱢ ᱡᱤᱭᱚᱱ ᱨᱮ ᱵᱤᱥᱥᱟᱹᱥ ᱟᱨ ᱵᱟᱹᱲᱛᱤ ᱵᱤᱪᱟᱹᱨ ᱨᱮ ᱵᱤᱥᱥᱟᱹᱥ ᱫᱚᱦᱚ ᱟᱹᱰᱤ ᱫᱚᱨᱠᱟᱨᱟ᱾ ᱩᱯᱪᱟᱨ ᱵᱤᱵᱷᱤᱱᱱᱚ ᱵᱤᱥᱥᱟᱹᱥ ᱨᱮᱱᱟᱜ ᱵᱮᱵᱷᱟᱨ ᱢᱟᱹᱱᱢᱤ ᱦᱚᱛᱮᱛᱮ ᱯᱩᱨᱟᱹᱭ ᱞᱟᱹᱜᱤᱫ ᱠᱟᱹᱢᱤ ᱦᱚᱨᱟ ᱠᱟᱱᱟ᱾ ᱱᱚᱣᱟ ᱫᱷᱚᱨᱚᱢ ᱨᱮᱱᱟᱜ ᱡᱤᱣᱤᱫ ᱧᱮᱞᱚᱜ ᱫᱟᱲᱮ ᱨᱮᱱᱟᱜ ᱨᱩᱯᱮ ᱮᱢᱚᱜᱼᱟ᱾ ᱥᱚᱝᱥᱟᱨ ᱨᱮ ᱢᱟᱹᱱᱢᱤ ᱟᱭᱢᱟ ᱞᱮᱠᱟᱱ ᱜᱷᱚᱴᱚᱱᱟ ᱠᱚ ᱚᱱᱩᱵᱷᱚᱵᱟ᱾ ᱡᱟᱹᱯᱩᱫ, ᱨᱟᱵᱟᱝ, ᱢᱚᱦᱟᱢᱟᱨᱤ, ᱨᱳᱜᱽ ᱟᱡᱟᱨ ᱩᱱᱠᱩ ᱛᱟᱞᱟᱨᱮ ᱦᱮᱡ ᱥᱮᱱᱚᱜᱼᱟ᱾ ᱢᱮᱱᱠᱷᱟᱱ ᱢᱟᱹᱱᱢᱤ ᱱᱚᱣᱟ ᱜᱷᱚᱴᱚᱱ ᱠᱚ ᱢᱤᱫ ᱞᱮᱠᱟ ᱛᱮᱫᱚ ᱵᱟᱝ ᱠᱚ ᱧᱮᱞᱟ᱾ ᱡᱩᱫᱟᱹ ᱡᱩᱫᱟᱹ ᱚᱠᱛᱚ ᱨᱮ ᱡᱩᱫᱟᱹ ᱡᱩᱫᱟᱹ ᱡᱟᱭᱜᱟ ᱨᱮ ᱢᱟᱹᱱᱢᱤ ᱫᱚ ᱟᱠᱚᱣᱟᱜ ᱩᱭᱦᱟᱹᱨ ᱟᱨ ᱟᱹᱠᱤᱞ ᱨᱮᱱᱟᱜ ᱫᱟᱲᱮ ᱛᱮ ᱚᱱᱟ ᱠᱚ ᱡᱩᱫᱟᱹ ᱡᱩᱫᱟᱹ ᱞᱮᱠᱟ ᱛᱮᱠᱚ ᱟᱨ ᱡᱩᱫᱟᱹ ᱜᱮ ᱯᱷᱚᱭᱥᱟᱞᱟ ᱨᱮᱠᱚ ᱥᱮᱴᱮᱨᱚᱜᱼᱟ᱾ ᱱᱚᱝᱠᱟ ᱟᱨ ᱵᱚᱱ ᱧᱮᱞᱚᱜᱚᱜᱼᱟ ᱡᱮ ᱥᱚᱝᱥᱟᱨ ᱨᱮ ᱫᱷᱚᱨᱚᱢ ᱫᱚ ᱵᱩᱱᱤᱭᱟᱫᱤ ᱮᱛᱚᱦᱚᱵ ᱢᱤᱫᱩᱜ ᱢᱮᱱᱟᱜᱼᱟ᱾ ᱢᱟᱹᱱᱢᱤᱭᱟᱜ ᱡᱚᱯᱲᱟᱣ ᱵᱟᱝ ᱧᱮᱞᱚᱜ ᱫᱟᱲᱮ ᱥᱟᱶ ᱛᱷᱟᱯᱚᱱ ᱠᱟᱭ᱾ ᱢᱮᱱᱠᱷᱟᱱ ᱫᱷᱚᱨᱢᱚ ᱨᱮᱱᱟᱜ ᱵᱤᱵᱷᱤᱱᱱᱚ ᱨᱩᱯ ᱛᱮᱦᱮᱧ ᱥᱚᱝᱥᱟᱨ ᱨᱮ ᱧᱮᱞ ᱧᱟᱢᱚᱜᱼᱟ᱾ ᱫᱷᱚᱨᱢᱚ ᱨᱮᱱᱟᱜ ᱯᱚᱨᱤᱵᱷᱟᱥᱟ ᱦᱚᱸ ᱵᱤᱵᱷᱤᱱᱱᱚ ᱯᱩᱨᱩᱫᱷᱩᱞ ᱥᱮ ᱵᱤᱫᱽᱣᱟᱱ ᱠᱚ ᱵᱤᱵᱷᱤᱱᱱᱚ ᱞᱮᱠᱟᱛᱮ ᱠᱚ ᱮᱢ ᱟᱠᱟᱫᱼᱟ᱾ ᱢᱮᱨᱮᱴᱟᱜ ᱢᱚᱛ ᱞᱮᱠᱟᱛᱮ, ᱟᱹᱫᱤᱢ ᱡᱩᱜᱽ ᱨᱤᱱ ᱢᱟᱹᱱᱢᱤᱭᱟᱜ ᱫᱟᱨᱥᱚᱱᱤᱠ ᱩᱭᱦᱟᱹᱨ ᱨᱮᱱᱟᱜ ᱚᱨᱡᱚ ᱜᱮ ᱫᱷᱚᱨᱢᱚ ᱠᱟᱱᱟ᱾ Religion is the result of intellectual speculation of the primitive man. ᱴᱟᱭᱞᱚᱨᱟᱜ ᱠᱟᱛᱷᱟ ᱞᱮᱠᱟᱛᱮ, ᱫᱷᱚᱨᱚᱢ ᱟᱫᱷᱭᱟᱛᱢᱤᱠ ᱡᱤᱱᱤᱥ ᱠᱟᱱᱟ ᱟᱨ ᱟᱛᱢᱟ ᱨᱮ ᱵᱤᱥᱥᱟᱹᱥ ᱨᱮᱱᱟᱜ ᱧᱩᱛᱩᱢ ᱠᱟᱱᱟ᱾ ᱢᱮᱞᱤᱱᱚᱥᱠᱤᱭᱟᱜ ᱵᱤᱪᱟᱹᱨ ᱠᱟᱱᱟ, ᱫᱷᱚᱨᱚᱢ ᱨᱮ ᱢᱟᱹᱱᱢᱤᱭᱟᱜ ᱥᱟᱱᱟᱢ ᱵᱮᱵᱚᱦᱟᱨ ᱯᱚᱫᱽᱫᱷᱚᱛᱤ ᱠᱚ ᱢᱮᱥᱟ ᱢᱮᱱᱟᱜᱼᱟ, ᱡᱟᱦᱟᱸᱛᱮ ᱩᱱᱤ ᱟᱡᱟᱜ ᱫᱤᱱᱟᱹᱢ ᱡᱤᱭᱚᱱ ᱨᱮᱱᱟᱜ ᱚᱱᱤᱥᱪᱤᱛᱟ ᱨᱮᱱᱟᱜ ᱠᱚᱢ ᱞᱟᱹᱜᱤᱫ ᱟᱨ ᱮᱨᱮᱲ ᱟᱨ ᱨᱚᱜᱷᱮᱭᱟᱛ ᱠᱷᱚᱱ ᱢᱟᱹᱱᱢᱤ ᱠᱚ ᱵᱚᱛᱚᱨ ᱛᱟᱦᱮᱱᱟ, ᱚᱱᱟ ᱚᱪᱚᱜ ᱞᱟᱹᱜᱤᱫ ᱮ ᱪᱷᱩᱴᱟᱹᱜᱼᱟ᱾ ᱢᱟᱲᱟᱝ ᱢᱟᱲᱟᱝ ᱫᱷᱚᱨᱢᱚ ᱢᱟᱹᱱᱢᱤᱭᱟᱜ ᱟᱥᱟ ᱠᱚ ᱟᱨ ᱟᱠᱟᱝᱠᱷᱟ ᱠᱚ ᱥᱚᱢᱵᱚᱱᱫᱷᱚ ᱵᱟᱝ ᱛᱟᱦᱮᱱᱟ, ᱢᱮᱱᱠᱷᱟᱱ ᱵᱚᱛᱚᱨ ᱠᱷᱚᱱ ᱥᱚᱢᱵᱚᱱᱫᱷᱚ ᱛᱟᱦᱮᱸᱭᱟ᱾ ᱯᱷᱨᱮᱡᱟᱨᱟᱜ ᱵᱤᱪᱟᱹᱨ ᱞᱮᱠᱟᱛᱮ, ᱫᱷᱚᱨᱢᱚ ᱨᱮ ᱢᱟᱹᱱᱢᱤ ᱠᱷᱚᱱ ᱥᱚᱨᱮᱥ ᱪᱮᱛᱟᱱ ᱚᱱᱟ ᱫᱟᱲᱮ ᱥᱚᱱᱛᱩᱥᱴᱚ ᱱᱮᱦᱚᱨ ᱵᱟᱰᱟᱭ ᱦᱩᱭᱩᱜᱼᱟ, ᱡᱟᱦᱟᱸ ᱨᱮᱱᱟᱜ ᱡᱚᱯᱲᱟᱣ ᱛᱮ ᱱᱚᱣᱟ ᱵᱤᱥᱥᱟᱹᱥ ᱦᱩᱭᱩᱜᱼᱟ ᱡᱮ ᱯᱚᱨᱚᱠᱤᱛ ᱟᱨ ᱢᱟᱱᱣᱟ ᱡᱤᱭᱚᱱ ᱨᱮᱱᱟᱜ ᱰᱟᱦᱟᱨ ᱨᱮ ᱧᱮᱞ ᱦᱚᱪᱚᱭᱟᱭ ᱟᱨ ᱮ ᱟᱴᱠᱟᱣᱟ᱾ ᱫᱷᱚᱨᱚᱢ ᱨᱮᱱᱟᱜ ᱯᱚᱨᱤᱵᱷᱟᱥᱟ ᱞᱟᱹᱜᱤᱫ ᱫᱷᱟᱨᱢᱤᱠ ᱛᱚᱛᱛᱚ ᱨᱮᱱᱟᱜ ᱦᱟᱢᱟᱞ ᱥᱮ ᱵᱤᱥᱮᱥᱛᱟ᱾ ᱫᱷᱚᱨᱚᱢ ᱨᱮᱱᱟᱜ ᱥᱚᱢᱵᱚᱱᱫᱷᱚ ᱢᱤᱫ ᱱᱚᱝᱠᱟᱱ ᱫᱟᱲᱮ ᱠᱷᱚᱱ ᱦᱩᱭᱩᱜᱼᱟ, ᱡᱟᱦᱟᱸ ᱠᱤ ᱢᱟᱹᱱᱢᱤ ᱫᱟᱲᱮ ᱠᱷᱚᱱ ᱥᱚᱨᱮᱥᱟ᱾ ᱫᱷᱚᱨᱚᱢ ᱚᱱᱟ ᱫᱟᱲᱮ ᱠᱟᱱᱟ, ᱡᱟᱦᱟᱸ ᱯᱚᱨᱚᱠᱤᱛ ᱟᱨ ᱢᱟᱹᱱᱢᱤ ᱡᱤᱭᱚᱱ ᱫᱚ ᱫᱤᱥᱟᱹ ᱟᱨ ᱟᱴᱠᱟᱨ ᱫᱟᱲᱮ ᱛᱟᱦᱮᱱᱟ᱾ ᱫᱷᱚᱨᱚᱢ ᱥᱚᱨᱮᱥ ᱟᱨ ᱢᱟᱹᱱᱢᱤ ᱡᱤᱭᱚᱱ ᱨᱮ ᱟᱴᱠᱟᱨ ᱫᱟᱲᱮ ᱠᱟᱨᱚᱱ ᱛᱮ ᱵᱷᱟᱹᱞᱟᱹᱭ ᱱᱚᱣᱟ ᱨᱮ ᱢᱮᱱᱟᱜᱼᱟ ᱡᱮ ᱱᱤᱨᱚᱲᱮ ᱫᱚᱦᱚᱭᱟ ᱟᱨ ᱱᱤᱨᱚᱲ ᱫᱚᱦᱚ ᱨᱮᱱᱟᱜ ᱵᱟᱠᱷᱮᱲ ᱛᱟᱦᱮᱱᱟ, ᱵᱟᱝᱠᱷᱟᱱ ᱵᱩᱜᱤ ᱠᱚᱛᱮ ᱨᱮᱱᱟᱜ᱾ ᱯᱨᱚᱛᱮᱠ ᱫᱷᱚᱨᱢᱚ ᱨᱮᱱᱟᱜ ᱟᱫᱷᱟᱨ ᱵᱤᱥᱥᱟᱹᱥ ᱛᱟᱦᱮᱱᱟ᱾ ᱫᱷᱚᱨᱚᱢ ᱱᱚᱣᱟ ᱵᱤᱥᱥᱟᱹᱥ ᱥᱟᱞᱟᱜ ᱥᱚᱢᱵᱚᱱᱫᱷᱚ ᱢᱟᱹᱱᱢᱤᱭᱟᱜ ᱢᱚᱱᱮ ᱠᱟᱛᱷᱟ ᱠᱟᱱᱟ᱾ ᱦᱚᱲ ᱠᱚᱣᱟᱜ ᱱᱚᱣᱟ ᱠᱟᱛᱷᱟ ᱨᱮ ᱵᱤᱥᱥᱟᱹᱥ ᱛᱟᱦᱮᱱ ᱫᱚᱨᱠᱟᱨ ᱡᱮ ᱵᱟᱝ ᱧᱮᱞᱚᱜ ᱫᱟᱲᱮ ᱨᱮ ᱚᱥᱛᱤᱛᱛᱚ ᱢᱮᱱᱟᱜᱼᱟ ᱟᱨ ᱦᱚᱲ ᱦᱩᱭᱟᱜ ᱛᱮ ᱱᱚᱣᱟ ᱥᱚᱢᱵᱷᱚᱵᱟ᱾ ᱫᱷᱚᱨᱚᱢ ᱫᱚ ᱵᱟᱝ ᱧᱮᱞᱚᱜᱟᱜ ᱠᱟᱱᱟ, ᱮᱱᱛᱮ ᱨᱮᱦᱚᱸ ᱱᱤᱡᱟᱜ ᱠᱟᱱᱟ᱾ ᱚᱱᱟ ᱠᱟᱨᱚᱱ ᱛᱮ ᱥᱚᱢᱵᱚᱱᱫᱷᱚ ᱡᱚᱯᱲᱟᱣ ᱥᱚᱢᱵᱷᱚᱵ ᱠᱟᱱᱟ, ᱚᱱᱟ ᱨᱮᱠᱚ ᱵᱤᱥᱥᱟᱹᱥᱟᱜᱼᱟ᱾ ᱚᱞᱚᱠᱤᱠ ᱫᱟᱲᱮ ᱛᱮ ᱠᱮᱵᱚᱞ ᱥᱚᱢᱵᱚᱱᱫᱷᱚ ᱡᱚᱯᱲᱟᱣ ᱜᱮ ᱦᱩᱭ ᱫᱟᱲᱮᱭᱟᱜᱼᱟ, ᱢᱮᱱᱠᱷᱟᱱ ᱱᱚᱣᱟ ᱥᱚᱢᱵᱚᱱᱫᱷᱚ ᱦᱚᱲ ᱠᱚ ᱞᱟᱹᱜᱤᱫ ᱟᱹᱰᱤ ᱞᱟᱹᱠᱛᱤᱭᱟᱱᱟᱜ ᱠᱟᱱᱟ᱾ ᱫᱷᱚᱨᱚᱢ ᱵᱤᱥᱥᱟᱹᱥ ᱨᱮᱱᱟᱜ ᱢᱤᱫ ᱵᱮᱵᱚᱥᱛᱷᱟ ᱠᱟᱱᱟ, ᱡᱟᱦᱟᱸ ᱠᱤ ᱚᱞᱚᱠᱤᱠ ᱫᱟᱲᱮ, ᱟᱛᱢᱟ, ᱯᱚᱨᱢᱟᱛᱢᱟ ᱟᱨ ᱮᱴᱟᱜ ᱨᱮ ᱦᱩᱭ ᱫᱟᱲᱮᱭᱟᱜᱼᱟ᱾ ᱯᱨᱚᱛᱮᱠ ᱫᱷᱚᱨᱢᱚ ᱨᱮ ᱵᱤᱥᱥᱟᱹᱥ ᱥᱟᱞᱟᱜ ᱠᱤᱪᱷᱩ ᱠᱨᱤᱭᱟ ᱦᱩᱭᱩᱜᱼᱟ ᱥᱮ ᱠᱚᱨᱢᱚ ᱛᱟᱦᱮᱱᱟ᱾ ᱫᱷᱟᱨᱢᱤᱠ ᱵᱤᱥᱥᱟᱹᱥ ᱚᱱᱟ ᱨᱮ ᱛᱷᱤᱨ ᱵᱟᱭ ᱛᱟᱦᱮᱸ ᱦᱚᱪᱚᱣᱟᱜᱼᱟ, ᱚᱱᱟ ᱨᱮ ᱠᱚᱨᱢᱚ ᱦᱩᱭᱩᱜ ᱜᱮᱭᱟ᱾ ᱟᱨ ᱠᱚᱨᱢᱚ ᱨᱮ ᱞᱟᱹᱭ ᱥᱟᱰᱮ, ᱱᱮᱦᱚᱨ, ᱵᱟᱠᱷᱮᱲ, ᱵᱚᱸᱜᱟ ᱵᱩᱨᱩ ᱥᱮ ᱵᱟᱠᱷᱮᱲ ᱨᱮᱱᱟᱜ ᱨᱩᱯ ᱨᱮ ᱦᱩᱭᱩᱜᱼᱟ᱾ ᱫᱷᱚᱨᱚᱢ ᱢᱤᱫ ᱥᱟᱶᱛᱟ ᱟᱹᱨᱤ ᱜᱷᱚᱴᱚᱱᱟ ᱠᱟᱱᱟ᱾ ᱢᱤᱫᱴᱟᱝ ᱥᱟᱶᱛᱟ ᱨᱮ ᱯᱨᱚᱛᱮᱠ ᱦᱚᱲ ᱠᱚᱣᱟᱜ ᱡᱩᱫᱟᱹ ᱡᱩᱫᱟᱹ ᱫᱷᱚᱨᱚᱢ ᱢᱮᱱᱟᱜᱼᱟ, ᱱᱚᱝᱠᱟ ᱵᱟᱝ ᱧᱮᱞ ᱟᱠᱟᱱᱟ᱾ ᱫᱷᱚᱨᱚᱢ ᱢᱟᱱᱟᱣ ᱥᱮ ᱵᱟᱝ ᱢᱟᱱᱟᱣ ᱱᱤᱡᱮᱨ ᱪᱮᱛᱟᱱ ᱨᱮᱜᱮ᱾ ᱱᱚᱣᱟ ᱠᱟᱛᱷᱟ ᱫᱚ ᱱᱤᱡᱮᱨᱟᱜ ᱚᱱᱩᱵᱷᱚᱵ ᱦᱚᱛᱮᱡ ᱛᱮ ᱦᱩᱭᱩᱜᱼᱟ᱾ ᱦᱩᱭ ᱫᱟᱲᱮᱭᱟᱜᱼᱟ, ᱫᱷᱚᱨᱚᱢ ᱨᱮᱱᱟᱜ ᱱᱚᱣᱟ ᱵᱤᱥᱮᱥᱛᱟ ᱚᱱᱩᱵᱷᱚᱵ ᱦᱚᱛᱮᱡ ᱛᱮ ᱦᱚᱲ ᱠᱚᱣᱟᱜ ᱢᱚᱱᱮ ᱨᱮ ᱡᱳᱨ ᱛᱟᱦᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾